ᱦᱟᱭ ᱯᱷᱨᱮᱱᱰᱥ᱾ ᱦᱟᱭ᱾ ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱥᱟᱹᱜᱩᱱ ᱥᱮᱛᱟᱜ ᱥᱟᱱᱟᱢ ᱠᱚ᱾ ᱦᱳᱭ᱾ ᱱᱤᱛᱚᱜ ᱫᱚ ᱯᱩᱨᱟᱹ ᱥᱮᱛᱟᱜ ᱟᱠᱟᱱᱟ, ᱢᱮᱱᱫᱚ ᱡᱟᱥᱴ 5 ᱵᱟᱡᱮ ᱟᱠᱟᱱᱟ᱾ ᱱᱚᱜᱼᱚᱭ ᱡᱟᱥᱴ ᱵᱮᱨᱮᱫ ᱠᱟᱛᱮ ᱥᱚᱡᱽ ᱵᱟᱡᱽ ᱟᱛᱮ ᱟᱞᱮ ᱫᱚᱞᱮ ᱚᱰᱚᱠ ᱟᱠᱟᱱᱟ᱾ ᱟᱞᱮ ᱫᱚ ᱵᱟᱹᱨᱯᱟᱫᱟ ᱥᱮᱱ ᱞᱮ ᱥᱮᱱᱚᱜ ᱠᱟᱱᱟ᱾ ᱦᱳᱭ᱾ ᱛᱮᱦᱮᱧ ᱢᱤᱫ ᱟᱞᱵᱚᱢ ᱥᱩᱴᱤᱝ ᱢᱮᱱᱟᱜᱼᱟ᱾ ᱟᱨ ᱚᱱᱟ ᱟᱞᱵᱚᱢ ᱥᱩᱴᱤᱝ ᱨᱮᱫᱚ ᱦᱟᱸᱜ ᱥᱮᱴᱮᱨ ᱞᱮᱱ ᱜᱮᱵᱚᱱ, ᱚᱠᱚᱭ ᱠᱚ ᱦᱟᱸᱜ ᱦᱮᱱᱟᱜ ᱠᱚᱣᱟ, ᱚᱠᱚᱭ ᱦᱤᱨᱳ, ᱚᱠᱚᱭ ᱦᱤᱨᱳᱭᱤᱱ, ᱚᱠᱚᱭ ᱰᱟᱭᱨᱮᱠᱴᱚᱨ, ᱚᱠᱚᱭ ᱠᱳᱨᱤᱭᱳᱜᱨᱟᱯᱷᱟᱨ, ᱚᱱᱟ ᱫᱚ ᱥᱮᱴᱮᱨ ᱯᱚᱨᱮ ᱵᱟᱲᱟᱭᱚᱜᱼᱟ᱾ ᱦᱳᱭ᱾ ᱵᱟᱝ ᱞᱟᱹᱭᱚᱜᱚᱜ ᱠᱟᱱᱟ, ᱱᱩᱭ ᱪᱟᱸᱫᱽᱨᱟᱭ ᱵᱟᱹᱵᱩ ᱦᱚᱸ ᱯᱨᱚᱰᱭᱩᱥᱟᱨ ᱮ ᱦᱩᱭ ᱫᱟᱲᱮᱭᱟᱜᱼᱟ᱾ ᱟᱯᱮ ᱵᱟᱝ ᱵᱟᱲᱟᱭ ᱟᱠᱟᱱᱟ, ᱪᱟᱞᱟᱣ ᱞᱮᱱ ᱜᱮᱵᱚᱱ ᱦᱟᱸᱜ, ᱵᱟᱲᱟᱭᱚᱜᱼᱟ ᱚᱠᱚᱭ ᱯᱨᱚᱰᱭᱩᱥᱟᱨ, ᱚᱠᱚᱭ ᱢᱮᱱᱮᱡᱟᱨ, ᱟᱨ ᱪᱟᱸᱫᱽᱨᱟᱭ ᱵᱟᱹᱵᱩ ᱫᱚ ᱪᱤᱞᱤ ᱠᱟᱱᱟ, ᱚᱱᱟ ᱦᱚᱸ ᱵᱟᱲᱟᱭ ᱫᱟᱲᱮᱭᱟᱜᱼᱟ ᱯᱮ᱾ ᱦᱮᱸ᱾ ᱱᱩᱭ ᱪᱤᱞᱤ ᱠᱟᱱᱟᱭ, ᱤᱧ ᱪᱤᱞᱤ ᱠᱟᱹᱱᱟᱹᱧ, ᱚᱱᱟ ᱠᱚ ᱦᱟᱸᱜ ᱥᱮᱴᱮᱨ ᱯᱚᱨᱮ ᱯᱷᱤᱞᱰ ᱨᱮᱵᱚᱱ ᱵᱟᱲᱟᱭ ᱫᱟᱲᱮᱭᱟᱜᱼᱟ᱾ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱧᱮᱞ ᱤᱫᱤ ᱛᱟᱵᱚᱱ ᱯᱮ᱾ ᱟᱹᱰᱤ ᱤᱱᱴᱟᱨᱮᱥᱴᱤᱝ ᱦᱩᱭᱩᱜ ᱞᱟᱜᱟᱫ᱾ ᱱᱚᱣᱟ ᱫᱚ ᱦᱟᱸᱜ ᱯᱳᱭᱞᱳ ᱥᱴᱟᱨᱴᱤᱝ ᱮᱱᱟ, ᱱᱤᱛ ᱫᱚ ᱚᱲᱟᱜ ᱨᱮ ᱢᱮᱱᱟᱜ ᱞᱮᱭᱟ, ᱡᱟᱥᱴ ᱞᱮ ᱚᱰᱚᱠ ᱟᱠᱟᱱᱟ, ᱱᱤᱛ ᱦᱟᱸᱜ ᱞᱮ ᱥᱮᱱᱚᱜ ᱞᱟᱹᱜᱤᱫ᱾ ᱴᱷᱤᱠ ᱜᱮᱭᱟ ᱛᱚᱵᱮ᱾ ᱥᱟᱱᱟᱢ ᱠᱚ, ᱯᱷᱟᱭᱱᱟᱞᱤ ᱱᱤᱛᱚᱜ ᱫᱚ ᱵᱟᱹᱨᱯᱟᱫᱟ ᱥᱮᱴᱮᱨ ᱦᱩᱭ ᱟᱠᱟᱱᱟ, ᱢᱮᱱᱫᱚ 1 ᱜᱷᱚᱱᱴᱟ ᱞᱟᱜᱟᱣᱮᱱᱟ ᱥᱮ ᱵᱟᱝ? 1 ᱜᱷᱚᱱᱴᱟ ᱞᱟᱜᱟᱣᱮᱱᱟ᱾ 1 ᱜᱷᱚᱱᱴᱟ ᱞᱟᱜᱟᱣᱮᱱᱟ᱾ ᱥᱮᱛᱟᱜ ᱵᱮᱲᱟ ᱥᱮ ᱨᱳᱰ ᱠᱚ ᱡᱟᱢ ᱵᱟᱹᱱᱩᱜᱼᱟ, ᱯᱷᱟᱸᱠᱟ ᱧᱚᱜ ᱜᱮᱭᱟ, ᱚᱱᱟ ᱠᱷᱟᱹᱛᱤᱨ ᱞᱚᱜᱚᱱ ᱧᱚᱜ ᱥᱮᱴᱮᱨ ᱮᱱᱟ᱾ ᱟᱨ ᱵᱟᱠᱷᱟᱡ ᱫᱚ ᱰᱮ ᱴᱟᱭᱤᱢ ᱨᱮᱠᱷᱟᱱ ᱫᱚ ᱤᱱᱟᱹ 1 ᱜᱷᱚᱱᱴᱟ ᱛᱟᱞᱟ ᱜᱟᱱ ᱫᱚ ᱞᱟᱜᱟᱣ ᱠᱚᱜ ᱜᱮᱭᱟ, 50 ᱠᱤᱞᱳᱢᱤᱴᱟᱨ ᱜᱟᱱ ᱢᱟ ᱦᱩᱭᱩᱜ ᱜᱮᱭᱟ᱾ ᱦᱚᱨ ᱠᱚ ᱵᱷᱤᱲ ᱵᱷᱟᱲ ᱜᱮ ᱛᱟᱦᱮᱸ᱾ ᱵᱷᱤᱲ ᱵᱷᱟᱲ ᱜᱮ ᱛᱟᱦᱮᱸ ᱠᱚᱜᱼᱟ ᱥᱮ᱾ ᱴᱷᱤᱠ ᱜᱮᱭᱟ, ᱛᱚᱵᱮ ᱱᱤᱛ ᱦᱟᱸᱜ ᱱᱚᱰᱮ ᱥᱮᱴᱮᱨ ᱟᱠᱟᱱᱟ, ᱠᱮᱢᱨᱟᱢᱮᱱ ᱯᱤᱠᱚᱯ ᱦᱩᱭᱩᱜ ᱞᱟᱹᱜᱤᱫᱼᱟ᱾ ᱠᱮᱢᱨᱟᱢᱮᱱ ᱛᱤᱱ ᱨᱮ ᱦᱟᱸᱜ ᱠᱤᱱ ᱥᱮᱴᱮᱨᱚᱜ ᱠᱟᱱᱟ, ᱩᱱᱠᱤᱱ ᱦᱟᱸᱜ ᱯᱤᱠᱚᱯ ᱛᱟᱭᱚᱢ ᱦᱟᱸᱜ ᱤᱱᱟᱹ ᱯᱚᱨᱮ ᱦᱤᱨᱳᱭᱤᱱ ᱴᱷᱮᱡ ᱞᱮ ᱪᱟᱞᱟᱜᱼᱟ, ᱤᱱᱟᱹ ᱛᱟᱭᱚᱢ ᱟᱨᱦᱚᱸ ᱢᱮᱠᱚᱯ ᱢᱮᱱ ᱴᱷᱮᱡ ᱞᱮ ᱪᱟᱞᱟᱜᱼᱟ, ᱤᱱᱟᱹ ᱛᱟᱭᱚᱢ ᱯᱷᱟᱭᱱᱟᱞᱤ ᱦᱟᱸᱜ ᱞᱳᱠᱮᱥᱚᱱ ᱛᱮᱞᱮ ᱪᱟᱞᱟᱜᱼᱟ᱾ ᱴᱷᱤᱠ ᱜᱮᱭᱟ, ᱛᱚᱵᱮ ᱵᱚᱱ ᱧᱮᱞᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱞᱳᱠᱮᱥᱚᱱ ᱛᱮᱞᱮ ᱥᱮᱴᱮᱨ ᱟᱠᱟᱱᱟ᱾ ᱟᱨ ᱱᱚᱣᱟ ᱞᱳᱠᱮᱥᱚᱱ ᱫᱚ ᱦᱟᱸᱜ ᱵᱟᱞᱰᱤᱭᱟ ᱰᱮᱢ ᱨᱮᱱᱟᱜ ᱞᱳᱠᱮᱥᱚᱱ ᱠᱟᱱᱟ᱾ ᱢᱮᱱᱫᱚ ᱱᱚᱣᱟ ᱫᱚ ᱵᱩᱨᱩ ᱪᱮᱛᱟᱱ ᱫᱮᱡ ᱦᱩᱭ ᱟᱠᱟᱱᱟ, ᱚᱱᱟ ᱪᱮᱛᱟᱱ ᱨᱮ ᱱᱚᱣᱟ ᱞᱳᱠᱮᱥᱚᱱ ᱫᱚ ᱢᱮᱱᱟᱜ ᱠᱟᱜᱼᱟ᱾ ᱟᱨ ᱱᱤᱛᱚᱜ ᱦᱟᱸᱜ ᱞᱟᱛᱟᱨ ᱥᱮᱫ ᱤᱧ ᱧᱮᱞ ᱦᱚᱪᱚ ᱯᱮ ᱛᱟᱵᱚᱱᱟ, ᱪᱮᱛᱟᱱ ᱠᱷᱚᱡ ᱚᱠᱟ ᱞᱮᱠᱟ ᱧᱮᱞᱚᱜ ᱠᱟᱱᱟ ᱵᱟᱞᱰᱤᱭᱟ ᱰᱮᱢ, ᱞᱟᱛᱟᱨ ᱥᱮᱫ ᱵᱚᱱ ᱧᱮᱞᱟ᱾ ᱫᱮᱞᱟ ᱛᱚᱵᱮ ᱰᱮᱢ ᱥᱩᱨ ᱥᱮᱱ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱥᱟᱺᱜᱤᱧ ᱠᱷᱚᱡ ᱚᱠᱟ ᱞᱮᱠᱟ ᱧᱮᱞᱚᱜ ᱠᱟᱱᱟ, ᱢᱮᱱᱫᱚ ᱪᱮᱛᱟᱱ ᱠᱷᱚᱡ᱾ ᱱᱚᱣᱟ ᱫᱚ ᱦᱟᱸᱜ ᱤᱧ ᱫᱚ ᱯᱩᱨᱟᱹ ᱪᱮᱛᱟᱱ ᱨᱮ ᱢᱤᱱᱟᱹᱧᱟ, ᱪᱮᱛᱟᱱ ᱠᱷᱚᱡ ᱦᱟᱸᱜ ᱱᱚᱣᱟ ᱫᱚᱧ ᱩᱴᱷᱟᱹᱭᱮᱜᱼᱟ᱾ ᱧᱮᱞ ᱫᱟᱲᱮᱭᱟᱜ ᱠᱟᱱ ᱛᱟᱵᱚᱱᱟᱯᱮ ᱛᱤᱱ ᱪᱚᱨᱚᱠ ᱞᱳᱠᱮᱥᱚᱱ᱾ ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱦᱚᱲ ᱠᱚ ᱢᱩᱡ ᱞᱮᱠᱟ ᱠᱚ ᱧᱮᱞᱚᱜ ᱠᱟᱱᱟ, ᱱᱩᱠᱩ ᱠᱟᱹᱴᱤᱡ ᱠᱟᱹᱴᱤᱡ ᱠᱚ ᱧᱮᱞᱚᱜ ᱠᱟᱱᱟ᱾ ᱱᱩᱠᱩ ᱫᱚ ᱦᱚᱲ ᱠᱟᱱᱟ ᱠᱚ, ᱞᱟᱛᱟᱨ ᱨᱮ ᱢᱮᱱᱟᱜ ᱠᱚᱣᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱯᱷᱨᱚᱱᱴ ᱯᱟᱥᱴᱟ ᱠᱟᱱᱟ, ᱢᱮᱱᱫᱚ ᱰᱮᱢ ᱨᱮᱱᱟᱜ ᱥᱟᱢᱱᱟ ᱯᱟᱥᱴᱟ᱾ ᱱᱚᱛᱮ ᱫᱚ ᱫᱟᱜ ᱞᱤᱸᱜᱤᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱥᱟᱱᱟᱢ ᱠᱚ, ᱯᱷᱟᱭᱱᱟᱞᱤ ᱱᱤᱛᱚᱜ ᱚᱲᱟᱜ ᱥᱮᱴᱮᱨ ᱦᱩᱭ ᱟᱠᱟᱱᱟ᱾ ᱢᱮᱱᱫᱚ ᱰᱮ ᱴᱟᱭᱤᱢ ᱨᱮ ᱡᱟᱦᱟᱸ ᱥᱩᱴᱤᱝ ᱛᱟᱦᱮᱸ ᱠᱟᱱᱟ, ᱥᱩᱴᱤᱝ ᱪᱟᱵᱟ ᱵᱟᱲᱟ ᱛᱮᱜᱮ ᱟᱹᱭᱩᱵ ᱜᱚᱫ ᱮᱱᱟ᱾ ᱛᱚ ᱟᱹᱭᱩᱵ ᱯᱚᱨᱮ ᱵᱟᱹᱨᱤᱯᱟᱫᱟ ᱵᱟᱡᱟᱨ ᱠᱷᱚᱱ ᱚᱰᱚᱠ ᱠᱟᱛᱮ ᱱᱤᱛᱚᱜ ᱦᱟᱸᱜ ᱚᱲᱟᱜ ᱡᱟᱥᱴ ᱞᱤᱧ ᱥᱮᱴᱮᱨ ᱠᱮᱜᱼᱟ᱾ ᱱᱤᱛ ᱫᱚ ᱚᱠᱛᱚ ᱫᱚ ᱤᱱᱟᱹ 8 ᱵᱟᱡᱮ ᱜᱟᱱ ᱦᱩᱭ ᱟᱠᱟᱱᱟ, ᱥᱮ ᱵᱟᱝᱟ? 8 ᱵᱟᱡᱮ ᱜᱟᱱ ᱦᱩᱭ ᱟᱠᱟᱱᱟ᱾ ᱱᱤᱛ ᱫᱷᱟᱹᱵᱤᱡ ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱧ ᱫᱚ ᱦᱟᱸᱜ ᱵᱷᱩᱛ ᱞᱮᱠᱟ ᱜᱤᱧ ᱧᱮᱞᱚᱜ ᱠᱟᱱᱟ, ᱢᱮᱱᱫᱚ ᱤᱧ ᱫᱚ ᱢᱮᱠᱚᱯ ᱱᱤᱛ ᱫᱷᱟᱹᱵᱤᱡ ᱟᱹᱣᱨᱤᱧ ᱚᱪᱚᱜᱟ᱾ ᱤᱱᱠᱟᱹ ᱜᱮ ᱢᱮᱱᱟᱜᱼᱟ, ᱵᱟᱹᱧ ᱥᱟᱯᱷᱟ ᱟᱠᱟᱱᱟ᱾ ᱛᱚ ᱟᱹᱰᱤ ᱵᱤᱡᱤ ᱛᱟᱦᱮᱸ ᱦᱩᱭ ᱞᱮᱱᱟ ᱛᱮᱦᱮᱧ, ᱡᱟᱦᱟᱸ ᱥᱩᱴᱤᱝ ᱛᱟᱦᱮᱸ ᱠᱟᱱᱟ, ᱠᱷᱩᱵ ᱵᱤᱡᱤ ᱛᱟᱦᱮᱸ ᱠᱟᱱᱟ᱾ ᱛᱚ ᱤᱧ ᱪᱟᱞᱟᱜ ᱛᱮ ᱡᱟᱦᱟᱸ ᱛᱮᱦᱮᱧ ᱥᱩᱴᱤᱝ ᱦᱩᱭᱱᱟ, ᱚᱱᱟ ᱫᱚ ᱫᱩᱞᱟᱹᱨᱤ ᱯᱨᱚᱰᱟᱠᱥᱚᱱ ᱵᱟᱠᱷᱨᱟ ᱠᱟᱹᱢᱤ ᱦᱩᱭᱱᱟ᱾ ᱛᱚ ᱱᱚᱣᱟ ᱨᱮᱫᱚ ᱦᱟᱸᱜ ᱤᱧ ᱥᱟᱞᱟᱜ ᱛᱮ ᱫᱤᱯᱟ ᱥᱤᱝ ᱢᱮᱱᱟᱭᱟ ᱦᱤᱨᱳᱭᱤᱱ ᱞᱮᱠᱟᱛᱮ, ᱟᱨ ᱦᱤᱨᱳ ᱞᱮᱠᱟᱛᱮ ᱦᱟᱸᱜ ᱤᱧ ᱢᱤᱱᱟᱹᱧᱟ᱾ ᱢᱮᱱᱫᱚ ᱱᱚᱣᱟ ᱫᱚ ᱦᱟᱸᱜ ᱠᱚᱢᱮᱰᱤ ᱥᱮᱨᱮᱧ ᱠᱟᱱᱟ ᱴᱳᱴᱟᱞ᱾ ᱟᱯᱮ ᱦᱟᱸᱜ ᱯᱮ ᱧᱮᱞ ᱫᱟᱲᱮᱭᱟᱜᱼᱟ, ᱫᱩᱞᱟᱹᱨᱤ ᱯᱨᱚᱰᱟᱠᱥᱚᱱ ᱨᱮ ᱦᱟᱸᱜ ᱨᱤᱞᱤᱡᱚᱜᱼᱟ᱾ ᱱᱤᱛᱚᱜ ᱠᱷᱚᱡ ᱚᱱᱟ ᱫᱩᱞᱟᱹᱨᱤ ᱯᱨᱚᱰᱟᱠᱥᱚᱱ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱧᱮᱞ ᱟᱵᱚᱱ ᱦᱟᱸᱜ, ᱜᱟᱯᱟ ᱦᱚᱸ ᱥᱩᱴᱤᱝ ᱢᱮᱱᱟᱜᱼᱟ, ᱟᱹᱣᱨᱤ ᱞᱮ ᱪᱟᱵᱟᱭ ᱜᱮᱭᱟ᱾ ᱛᱚ ᱢᱚᱴᱟᱢᱩᱴᱤ ᱥᱩᱴᱤᱝ ᱥᱮᱴ ᱨᱮᱢᱟ ᱟᱹᱰᱤ ᱜᱟᱱ ᱵᱤᱡᱤᱧ ᱛᱟᱦᱮᱸ ᱠᱟᱱᱟ, ᱚᱱᱟ ᱠᱷᱟᱹᱛᱤᱨ ᱵᱟᱹᱧ ᱧᱮᱞ ᱦᱚᱪᱚ ᱫᱟᱲᱮᱭᱟᱜ ᱯᱮᱭᱟ᱾ ᱛᱚ ᱴᱷᱤᱠ ᱜᱮᱭᱟ, ᱟᱨ ᱛᱮᱦᱮᱧᱟᱜ ᱵᱞᱚᱜᱥ ᱫᱚ ᱱᱤᱝᱠᱟᱹ ᱜᱮ ᱦᱟᱸᱜ᱾ ᱟᱨ ᱜᱟᱯᱟ ᱦᱟᱸᱜ ᱵᱞᱚᱜᱥ ᱦᱟᱸᱜ ᱟᱨ ᱢᱤᱫᱴᱟᱝ ᱤᱧ ᱵᱮᱱᱟᱣᱟ, ᱡᱩᱫᱤ ᱦᱟᱸᱜ ᱥᱚᱢᱵᱷᱚᱵᱚᱜᱼᱟ ᱜᱟᱯᱟᱧ ᱧᱮᱞ ᱦᱚᱪᱚ ᱯᱮ ᱛᱟᱵᱚᱱᱟ᱾ ᱡᱮᱦᱮᱛᱩ ᱰᱟᱭᱨᱮᱠᱥᱚᱱ, ᱠᱳᱨᱤᱭᱳᱜᱨᱟᱯᱷᱤ ᱡᱚᱛᱚ ᱟᱹᱞᱤᱧᱟᱜ ᱫᱟᱭᱤᱛᱛᱚ ᱢᱮᱱᱟᱜ ᱟᱠᱟᱫᱼᱟ, ᱚᱱᱟ ᱠᱷᱟᱹᱛᱤᱨ ᱠᱟᱹᱴᱤᱡ ᱵᱤᱡᱤ ᱧᱚᱜ ᱨᱮ ᱛᱟᱦᱮᱸ ᱦᱩᱭᱩᱜ ᱠᱟᱱᱟ᱾ ᱵᱞᱚᱜᱥ ᱵᱮᱱᱟᱣ ᱵᱟᱠᱷᱨᱟ ᱴᱟᱭᱤᱢ ᱚᱠᱛᱚ ᱵᱟᱝ ᱧᱟᱢᱚᱜ ᱠᱟᱱᱟ᱾ ᱱᱤᱛᱚᱜ ᱚᱲᱟᱜ ᱥᱮᱴᱮᱨ ᱛᱟᱭᱚᱢ ᱦᱟᱸᱜ ᱱᱚᱜᱼᱚᱭ ᱵᱞᱚᱜᱥ ᱵᱮᱱᱟᱣ ᱵᱟᱠᱷᱨᱟᱧ ᱩᱭᱦᱟᱹᱨ ᱧᱟᱢ ᱠᱟᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾